ᱥᱮᱴᱮᱨ ᱟᱠᱟᱱ ᱥᱟᱱᱟᱢ ᱠᱚ ᱤᱧᱟᱹᱜ ᱢᱟᱱᱚᱛ ᱡᱚᱦᱟᱨ᱾ ᱦᱚᱸᱜᱼᱚ ᱱᱚᱣᱟ ᱛᱮᱦᱮᱧ ᱠᱷᱚᱫᱟ ᱯᱚᱛᱨᱤᱠᱟ ᱨᱮᱱᱟᱜ ᱡᱟᱦᱟᱸ ᱠᱚᱵᱷᱟᱨ ᱯᱮᱡᱽ ᱦᱮᱱᱟᱜᱼᱟ, ᱚᱱᱟᱨᱮ ᱡᱟᱦᱟᱸ ᱰᱨᱚᱭᱤᱝ ᱦᱩᱭ ᱟᱠᱟᱱᱟ, ᱟᱸᱠᱟᱣ ᱟᱠᱟᱱᱟ, ᱚᱱᱟ ᱫᱚ ᱤᱧ ᱠᱚᱨᱟᱣ ᱟᱠᱟᱫᱟᱹᱧ᱾ ᱛᱚ ᱱᱚᱝᱠᱟᱱ ᱠᱟᱹᱢᱤ ᱧᱟᱢ ᱠᱟᱛᱮ ᱤᱧ ᱫᱚᱢᱮ ᱜᱮ ᱨᱟᱹᱥᱠᱟᱹ ᱵᱩᱡᱷᱟᱹᱣ ᱟᱠᱟᱫᱟᱹᱧ᱾ ᱤᱧ ᱟᱥᱟᱭᱟᱹᱧ ᱯᱷᱤᱭᱩᱪᱟᱨ ᱨᱮ ᱱᱚᱝᱠᱟᱱ ᱠᱟᱹᱢᱤ ᱡᱮᱱᱚ ᱟᱨᱦᱚᱸ ᱦᱤᱡᱩᱜ ᱢᱟ, ᱟᱨ ᱤᱧ ᱪᱮᱥᱴᱟᱭᱟᱹᱧ ᱡᱮ ᱱᱚᱣᱟ ᱠᱷᱚᱱ ᱦᱚᱸ ᱟᱨᱦᱚᱸ ᱵᱷᱟᱜᱮ ᱠᱟᱹᱢᱤ ᱢᱟ᱾ ᱱᱚᱣᱟ ᱯᱨᱳᱜᱨᱟᱢ ᱨᱮ ᱦᱮᱡ ᱠᱟᱛᱮ ᱱᱚᱣᱟ ᱱᱟᱱᱟ ᱨᱚᱠᱚᱢ ᱡᱮ ᱮᱨᱮᱧᱡᱽᱢᱮᱱᱴ ᱦᱮᱱᱟᱜᱼᱟ, ᱱᱚᱣᱟ ᱠᱚ ᱧᱮᱞᱛᱮ ᱥᱟᱹᱨᱤᱜᱮ ᱫᱚᱢᱮ ᱜᱮ ᱨᱟᱹᱥᱠᱟᱹ ᱵᱩᱡᱷᱟᱹᱣ ᱟᱠᱟᱫᱟᱹᱧ᱾ ᱤᱧ ᱟᱨᱚ ᱪᱮᱥᱴᱟᱭᱟᱹᱧ ᱡᱮ ᱱᱟᱱᱟ ᱨᱚᱠᱚᱢ ᱡᱮ ᱰᱨᱚᱭᱤᱝ ᱥᱠᱤᱞ, ᱡᱟᱦᱟᱱᱟᱜ ᱥᱤᱞᱯᱤ ᱠᱚᱞᱟ ᱡᱟᱦᱟᱸ ᱞᱮᱠᱟᱛᱮ ᱯᱨᱚᱠᱟᱥᱚᱜ ᱢᱟ, ᱯᱟᱵᱽᱞᱤᱥᱚᱜ ᱢᱟ᱾ ᱟᱵᱚᱱᱟᱜ ᱥᱚᱢᱟᱡᱽ ᱨᱮ ᱮᱢᱚᱱ ᱚᱱᱮᱠ ᱟᱹᱰᱤ ᱟᱹᱰᱤᱜᱟᱱ ᱥᱤᱞᱯᱤ ᱠᱚᱠᱚ ᱦᱮᱱᱟᱜ ᱠᱚᱣᱟ᱾ ᱩᱱᱠᱩ ᱴᱷᱮᱱ ᱤᱧᱟᱹᱜ ᱵᱟᱨᱛᱟ ᱡᱮ ᱟᱯᱮ ᱦᱚᱸᱯᱮ ᱪᱮᱥᱴᱟᱭᱟ ᱵᱷᱟᱜᱮ ᱴᱷᱤᱠ, ᱢᱤᱫᱴᱟᱝ ᱢᱚᱱᱮᱨᱮ ᱤᱱᱥᱯᱤᱨᱮᱥᱚᱱ ᱛᱟᱦᱮᱱ ᱢᱟ, ᱵᱷᱚᱵᱤᱥᱥᱚᱛ ᱨᱮ ᱚᱱᱟ ᱟᱵᱚᱱᱟᱜ ᱜᱮ ᱠᱟᱹᱢᱤ ᱥᱩᱫᱷᱟᱹᱨᱟᱭ᱾ ᱤᱧ ᱫᱚ ᱟᱫᱚ ᱵᱮᱥᱤ ᱠᱟᱛᱷᱟ ᱞᱟᱹᱭ ᱵᱟᱝ ᱜᱮ, ᱟᱫᱚ ᱵᱮᱥᱤ ᱠᱟᱛᱷᱟ ᱵᱟᱹᱧ ᱞᱟᱹᱭᱟ᱾ ᱱᱚᱰᱮ ᱜᱮ ᱤᱧᱟᱹᱜ ᱠᱟᱛᱷᱟ ᱢᱩᱪᱟᱹᱫ ᱤᱧ᱾ ᱟᱨ ᱢᱤᱫ ᱫᱷᱟᱣ ᱡᱷᱚᱛᱚ ᱜᱮ ᱡᱚᱦᱟᱨ᱾ ᱟᱹᱰᱤ ᱟᱹᱰᱤ ᱥᱟᱨᱦᱟᱣ᱾